ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱯᱩᱭᱞᱩ ᱨᱮ ᱤᱠᱟᱹᱧ ᱠᱷᱚᱡᱚᱜᱼᱟ, ᱠᱟᱹᱴᱤᱡ ᱛᱟᱞᱟᱝ ᱦᱟᱸᱜ ᱵᱷᱚᱭᱮᱥ ᱦᱟᱱᱛᱮ ᱱᱟᱛᱮ ᱧᱚᱜᱚᱜᱼᱟ, ᱪᱮᱫᱟᱜ ᱥᱮ ᱠᱟᱹᱴᱤᱡ ᱢᱟᱫᱟᱜ ᱧᱟᱢ ᱠᱟᱹᱫᱤᱧᱟ᱾ ᱟᱹᱰᱤ ᱫᱚᱢᱮ ᱧᱟᱢ ᱟᱹᱰᱤ ᱫᱚᱢᱮ ᱫᱷᱟᱨᱟ ᱜᱮ ᱥᱩᱞᱩᱡ ᱠᱚ ᱡᱚᱨᱚᱜ ᱠᱟᱱ ᱛᱟᱭᱟ, ᱡᱚᱨᱚᱜ ᱠᱟᱱᱟ, ᱴᱷᱚᱯ ᱴᱷᱚᱯ ᱡᱚᱨᱚᱜ ᱠᱟᱱᱟ, ᱞᱤᱸᱡᱤᱜ ᱠᱟᱱᱟ, ᱚᱱᱟ ᱠᱷᱟᱹᱛᱤᱨ ᱠᱟᱹᱴᱤᱡ ᱛᱟᱞᱟᱝ ᱦᱟᱸᱜ ᱦᱟᱱᱛᱮ ᱱᱟᱛᱮᱜ ᱠᱷᱟᱱ ᱤᱠᱟᱹᱧ ᱠᱷᱚᱡᱚᱜᱼᱟ᱾ ᱛᱚ ᱫᱮᱞᱟ ᱛᱚᱵᱮ ᱛᱮᱦᱮᱧᱟᱜ ᱵᱷᱤᱰᱤᱭᱳ ᱨᱮ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭᱟ᱾ ᱥᱟᱱᱟᱢ ᱞᱮᱠᱟᱱᱟᱜ ᱠᱟᱛᱷᱟ ᱢᱮᱱᱫᱚ ᱵᱟᱹᱵᱩ ᱥᱮ ᱵᱤᱴᱤ ᱦᱮᱡ ᱟᱠᱟᱱᱟᱭ ᱱᱟᱣᱟ ᱦᱚᱲ ᱛᱟᱵᱚᱱ ᱱᱚᱣᱟ ᱫᱷᱟᱹᱨᱛᱤ ᱯᱩᱨᱤ ᱛᱮ, ᱚᱱᱟ ᱠᱟᱛᱷᱟ ᱜᱮ ᱦᱟᱸᱜ ᱵᱚᱱ ᱵᱟᱲᱟᱭᱟ, ᱱᱚᱣᱟ ᱵᱷᱤᱰᱤᱭᱳ ᱨᱮᱞᱤᱧ ᱞᱟᱹᱭ ᱥᱚᱫᱚᱨ ᱞᱟᱹᱜᱤᱫ᱾ ᱦᱳᱭ᱾ ᱟᱫᱚ ᱛᱤᱱᱟᱹᱜ ᱵᱚᱱ ᱛᱟᱺᱜᱤᱭᱟ, ᱥᱮ ᱪᱮᱫ? ᱛᱤᱱᱟᱹᱜ ᱵᱚᱱ ᱛᱟᱺᱜᱤᱭᱟ? ᱟᱹᱰᱤ ᱜᱟᱱ ᱦᱚᱲ ᱠᱚ ᱠᱚᱢᱮᱱᱴ ᱮᱜᱼᱟ ᱵᱟᱨ ᱵᱟᱨ, ᱠᱚᱲᱟ ᱜᱤᱫᱽᱨᱟᱹ ᱥᱮ ᱠᱩᱲᱤ ᱜᱤᱫᱽᱨᱟᱹ᱾ ᱟᱫᱚ ᱚᱱᱟ ᱠᱷᱟᱹᱛᱤᱨ ᱞᱤᱧ ᱞᱟᱹᱭᱮᱜᱼᱟ, ᱵᱟᱝᱟ, ᱯᱷᱟᱭᱱᱟᱞᱤ ᱡᱷᱚᱛᱚᱱᱟᱜ ᱞᱟᱹᱭ ᱦᱩᱭᱩᱜᱼᱟ᱾ ᱟᱨ ᱡᱟᱦᱟᱸ ᱛᱤᱱᱟᱹᱜ ᱫᱤᱱ ᱦᱟᱸᱜ ᱦᱚᱥᱯᱤᱴᱟᱞ ᱠᱚᱨᱮ ᱞᱮ ᱛᱟᱦᱮᱸ ᱠᱟᱱᱟ, ᱚᱱᱟ ᱠᱚᱞᱮᱧ ᱵᱟᱲᱟᱭ ᱦᱚᱪᱚ ᱠᱮᱫ ᱯᱮ ᱛᱟᱵᱚᱱᱟ᱾ ᱤᱱᱟᱹ ᱯᱚᱨᱮ ᱚᱲᱟᱜ ᱞᱤᱧ ᱥᱮᱴᱮᱨᱮᱱᱟ, ᱪᱷᱩᱛ ᱠᱟᱹᱢᱤ ᱦᱚᱨᱟ ᱠᱚ, ᱪᱷᱩᱛ ᱪᱷᱟᱰᱟᱣ ᱠᱟᱹᱢᱤ ᱦᱚᱨᱟ ᱠᱚ, ᱚᱱᱟ ᱠᱚ ᱦᱟᱸᱜ ᱪᱟᱵᱟᱭᱮᱱᱟ᱾ ᱟᱫᱚ ᱠᱷᱟᱹᱞᱤ ᱢᱤᱫᱴᱟᱝ ᱜᱮ ᱦᱟᱸᱜ ᱥᱟᱨᱮᱡ ᱟᱠᱟᱱᱟ, ᱤᱱᱟᱹ ᱠᱟᱛᱷᱟ ᱜᱮ ᱦᱟᱸᱜ ᱟᱹᱣᱨᱤ ᱞᱤᱧ ᱞᱟᱹᱭ ᱥᱚᱫᱚᱨᱟ, ᱡᱮ ᱱᱩᱭ ᱫᱚ ᱦᱟᱸᱜ ᱵᱟᱹᱵᱩ ᱥᱮ ᱵᱤᱴᱤ᱾ ᱚᱱᱮ ᱚᱱᱟ ᱠᱟᱛᱷᱟ ᱜᱮ ᱦᱟᱸᱜ ᱱᱚᱣᱟ ᱵᱷᱤᱰᱤᱭᱳ ᱨᱮᱫᱚ ᱥᱟᱱᱟᱢ ᱞᱮᱠᱟᱱᱟᱜ ᱵᱚᱱ ᱨᱚᱯᱚᱲᱟ᱾ ᱟᱫᱚ ᱤᱱᱟᱹ ᱠᱟᱛᱷᱟ ᱞᱟᱹᱭ ᱢᱟᱲᱟᱝ ᱨᱮ ᱦᱟᱸᱜ ᱱᱤᱱᱟᱹᱜ ᱠᱟᱛᱷᱟ ᱞᱤᱧ ᱞᱟᱹᱭᱟ, ᱧᱮᱞ ᱛᱟᱵᱚᱱ ᱯᱮ, ᱟᱞᱚ ᱯᱮ ᱮᱠᱥᱟᱭᱴᱮᱰᱚᱜᱼᱟ ᱵᱟᱹᱵᱩ ᱥᱮ ᱵᱤᱴᱤ ᱵᱟᱠᱷᱨᱟ ᱫᱚ᱾ ᱦᱳᱭ, ᱞᱟᱹᱭᱟᱞᱤᱧ᱾ ᱮᱠᱥᱟᱭᱴᱮᱰ ᱠᱟᱛᱮ ᱫᱚ ᱦᱟᱸᱜ ᱪᱮᱫ ᱦᱚᱸ ᱵᱟᱹᱱᱩᱜ ᱠᱟᱜᱼᱟ᱾ ᱠᱟᱨᱚᱱ ᱫᱚ ᱦᱩᱭᱩᱜ ᱠᱟᱱᱟ, ᱟᱹᱞᱤᱧᱟᱜ ᱵᱷᱟᱜᱽᱭᱚ ᱨᱮ ᱡᱟᱦᱟᱸ ᱦᱟᱸᱜ ᱥᱮᱴᱮᱨ ᱟᱠᱟᱱᱟ ᱠᱤ ᱪᱚᱴ ᱪᱟᱸᱫᱚ ᱡᱟᱦᱟᱱᱟᱜ ᱜᱮ ᱦᱟᱸᱜ ᱮ ᱮᱢ ᱠᱟᱣᱟᱫ ᱞᱤᱧᱟᱭ, ᱚᱱᱟ ᱫᱚ, ᱚᱱᱟ ᱛᱮᱜᱮ ᱟᱹᱞᱤᱧ ᱫᱚ ᱦᱟᱸᱜ ᱞᱤᱧ ᱠᱩᱥᱤᱭᱟᱠᱟᱱᱟ᱾ ᱟᱹᱞᱤᱧᱟᱜ ᱢᱚᱱᱮ ᱨᱮᱫᱚ ᱫᱩᱠ ᱫᱚ ᱵᱟᱹᱱᱩᱜᱼᱟ᱾ ᱫᱩᱠ ᱫᱚ ᱵᱟᱹᱱᱩᱜᱼᱟ᱾ ᱢᱟᱱᱮ ᱠᱚᱲᱟ ᱜᱤᱫᱽᱨᱟᱹ ᱠᱟᱛᱮ ᱨᱮᱦᱚᱸ ᱡᱟᱦᱟᱸ ᱛᱤᱱᱟᱹᱜ ᱠᱩᱥᱤ, ᱠᱩᱲᱤ ᱜᱤᱫᱽᱨᱟᱹ ᱠᱟᱛᱮ ᱨᱮᱦᱚᱸ ᱤᱱᱟᱹᱜ ᱜᱮ ᱠᱩᱥᱤ᱾ ᱪᱮᱫ ᱦᱚᱸ ᱢᱟᱱᱮ ᱫᱩᱠ ᱞᱮᱠᱟ ᱫᱚ ᱦᱟᱸᱜ ᱵᱟᱹᱱᱩᱜ ᱠᱟᱜᱼᱟ᱾ ᱦᱳᱭ᱾ ᱠᱟᱨᱚᱱ ᱫᱚ ᱦᱩᱭᱩᱜ ᱠᱟᱱᱟ, ᱟᱹᱞᱤᱧ ᱫᱚᱞᱤᱧ ᱠᱷᱚᱡᱚᱜ ᱠᱟᱱ ᱛᱟᱦᱮᱸᱫᱼᱟ ᱢᱟᱲᱟᱝ ᱠᱷᱚᱡ ᱜᱮ ᱵᱤᱴᱤ ᱵᱟᱠᱷᱨᱟ ᱢᱤᱫᱴᱟᱝ ᱜᱟᱛᱮ ᱜᱤᱫᱽᱨᱟᱹ, ᱢᱟᱱᱮ ᱟᱡ ᱥᱟᱞᱟᱜ ᱥᱟᱶᱨᱮ ᱛᱟᱦᱮᱱ ᱢᱟᱭ᱾ ᱡᱮᱢᱚᱱ ᱱᱚᱜᱼᱚᱭ ᱡᱮ ᱱᱮᱛᱟᱨ ᱢᱟ ᱵᱤᱵᱟᱹᱫ ᱠᱚ ᱟᱹᱰᱤ ᱜᱟᱱ ᱰᱷᱮᱨᱚᱜ ᱠᱟᱱᱟ, ᱚᱲᱟᱜ ᱠᱚᱨᱮᱱᱟᱜ ᱥᱚᱢᱚᱥᱥᱟ ᱠᱚ ᱰᱷᱮᱨᱚᱜ ᱠᱟᱱᱟ, ᱦᱟᱱᱛᱮ ᱱᱟᱛᱮ ᱪᱟᱞᱟᱜ ᱮᱠᱞᱟ ᱠᱚ, ᱚᱱᱟ ᱠᱚᱨᱮᱱᱟᱜ ᱥᱚᱢᱚᱥᱥᱟ ᱰᱷᱮᱨᱚᱜ ᱠᱟᱱᱟ᱾ ᱛᱚ ᱱᱮᱛᱟᱨ ᱠᱨᱟᱭᱤᱢ ᱠᱚᱦᱚᱸ ᱵᱟᱹᱲᱛᱤ ᱤᱫᱤᱜ ᱠᱟᱱᱟ᱾ ᱟᱫᱚ ᱢᱤᱫᱴᱟᱝ ᱥᱟᱶ ᱥᱟᱶ ᱛᱟᱦᱮᱸ ᱵᱟᱠᱷᱨᱟ, ᱢᱟᱱᱮ ᱯᱷᱤᱭᱩᱪᱟᱨ ᱨᱮ ᱟᱭᱳ ᱵᱟᱵᱟ ᱫᱚ ᱜᱮᱨᱮᱱᱴᱤ ᱵᱟᱹᱱᱩᱜᱼᱟ, ᱩᱱᱠᱩ ᱪᱮᱫ ᱛᱤᱱ ᱚᱠᱛᱚ ᱨᱮ ᱪᱮᱫ ᱠᱚ ᱪᱤᱠᱟᱹᱜᱼᱟ᱾ ᱚᱱᱟ ᱠᱷᱟᱹᱛᱤᱨ ᱟᱹᱞᱤᱧ ᱡᱟᱦᱟᱸ ᱛᱤᱥ ᱞᱤᱧ ᱛᱟᱦᱮᱱᱟ ᱵᱟᱹᱞᱤᱧ ᱛᱟᱦᱮᱱᱟ, ᱱᱩᱠᱤᱱ ᱜᱤᱫᱽᱨᱟᱹ ᱨᱮᱦᱚᱸ ᱥᱟᱶ ᱛᱮᱠᱤᱱ ᱛᱟᱦᱮᱱᱟ, ᱢᱟᱱᱮ ᱛᱤᱱ ᱵᱷᱳᱨ ᱦᱟᱸᱜ ᱦᱟᱨᱟ ᱵᱩᱨᱩᱜ ᱫᱷᱟᱹᱵᱤᱡ᱾ ᱚᱱᱟ ᱛᱮ ᱥᱟᱶ ᱨᱮᱜᱮ ᱟᱨ ᱮᱠᱞᱟ ᱠᱷᱟᱱ ᱫᱚ ᱯᱩᱨᱟᱹ ᱮᱠᱞᱟ ᱩᱛᱟᱹᱨᱚᱜᱼᱟᱭ ᱥᱮ, ᱥᱟᱶ ᱨᱮᱠᱤᱱ ᱛᱟᱦᱮᱱᱟ᱾ ᱠᱚᱲᱟ ᱜᱤᱫᱽᱨᱟᱹ ᱠᱟᱛᱮᱫ ᱦᱚᱸ ᱥᱟᱶ ᱨᱮ ᱛᱟᱦᱮᱱᱟᱭ, ᱠᱩᱲᱤ ᱜᱤᱫᱽᱨᱟᱹ ᱠᱟᱛᱮᱫ ᱦᱚᱸ ᱥᱟᱶ ᱨᱮᱠᱤᱱ ᱛᱟᱦᱮᱱᱟ᱾ ᱡᱟᱶᱟᱭᱚᱜ ᱫᱷᱟᱹᱵᱤᱡ᱾ ᱦᱳᱭ᱾ ᱟᱨ ᱠᱩᱲᱤ ᱜᱤᱫᱽᱨᱟᱹ ᱠᱷᱟᱱ ᱢᱟ ᱦᱟᱸᱜ ᱡᱟᱶᱟᱭ ᱵᱟᱹᱜᱤᱭᱟᱭ, ᱠᱚᱲᱟ ᱜᱤᱫᱽᱨᱟᱹ ᱠᱷᱟᱱ ᱢᱟ ᱦᱟᱸᱜ ᱚᱲᱟᱜ ᱨᱮ ᱛᱟᱦᱮᱱᱟᱭ᱾ ᱛᱚ ᱚᱱᱟᱜᱮ ᱨᱩᱞ ᱨᱮᱢᱟ ᱢᱮᱱᱟᱜᱼᱟ ᱟᱫᱚ᱾ ᱨᱩᱞ ᱨᱮ ᱚᱱᱟ ᱢᱟ ᱢᱮᱱᱟᱜ ᱠᱟᱜᱼᱟ, ᱚᱱᱟ ᱠᱷᱟᱹᱛᱤᱨ ᱟᱹᱞᱤᱧ ᱫᱚ ᱤᱱᱟᱹᱜᱮ ᱦᱟᱸᱜ ᱟᱥᱟ ᱫᱚ ᱛᱟᱦᱮᱸ ᱠᱟᱱᱟ, ᱢᱤᱫᱴᱟᱝ ᱜᱟᱛᱮ ᱦᱤᱡᱩᱜ ᱢᱟᱭ, ᱵᱤᱴᱤ ᱵᱟᱠᱷᱨᱟ᱾ ᱚᱱᱟ ᱵᱟᱠᱷᱨᱟ ᱠᱩᱥᱤ ᱜᱮ᱾ ᱟᱫᱚ ᱪᱮᱫ ᱦᱚᱸ ᱚᱱᱠᱟ ᱟᱹᱲᱤᱥ ᱟᱹᱯᱲᱤᱥ ᱫᱚ ᱵᱟᱝᱟ᱾ ᱟᱫᱚ ᱯᱷᱟᱭᱱᱟᱞᱤ ᱦᱟᱸᱜ ᱮ ᱥᱮᱴᱮᱨ ᱟᱠᱟᱱᱟᱭ, ᱡᱟᱦᱟᱸᱭ ᱜᱮ, ᱡᱟᱦᱟᱱᱤᱡ ᱜᱮ ᱦᱟᱸᱜ ᱮ ᱥᱮᱴᱮᱨ ᱟᱠᱟᱱᱟᱭ, ᱪᱚᱴ ᱪᱟᱸᱫᱚ ᱡᱟᱦᱟᱸᱭ ᱜᱮ ᱦᱟᱸᱜ ᱮ ᱵᱷᱮᱡᱟ ᱠᱟᱫᱮᱭᱟᱭ, ᱩᱱᱤᱜᱮ ᱟᱯᱱᱟᱨᱤᱡ ᱜᱤᱫᱽᱨᱟᱹ ᱞᱮᱠᱟᱛᱮᱢ ᱜᱨᱚᱦᱚᱱᱮᱭᱟ᱾ ᱡᱮᱢᱚᱱ ᱡᱟᱦᱟᱸ ᱞᱮᱠᱟ ᱵᱟᱠᱚ ᱞᱟᱹᱭᱟ, ᱡᱩᱫᱤ ᱩᱱᱤ ᱜᱤᱫᱽᱨᱟᱹ ᱨᱩᱣᱟᱹᱜ ᱦᱟᱹᱥᱩᱜ, ᱡᱚᱛᱚ ᱟᱯᱱᱟᱨ ᱜᱮ᱾ ᱡᱚᱛᱚ ᱜᱮ᱾ ᱩᱱᱤ ᱪᱤᱠᱟᱹᱛᱮᱢ ᱵᱮᱥᱮᱭᱟ? ᱮᱸᱜᱟᱛ ᱟᱯᱟᱛ ᱟᱠᱟᱱᱟᱢ ᱢᱟᱱᱮ ᱟᱯᱱᱟᱨ ᱜᱮᱢ ᱵᱩᱡᱷᱟᱹᱣᱟ ᱩᱱᱤ ᱥᱮ᱾ ᱱᱤᱦᱟᱹᱛᱤᱢ ᱵᱮᱥᱮᱭᱟ᱾ ᱟᱨ ᱚᱠᱟᱨᱮᱢ ᱤᱫᱤᱭᱮᱭᱟ, ᱵᱮᱥ ᱰᱟᱠᱛᱚᱨ ᱠᱷᱟᱱᱟ ᱥᱮ ᱦᱩᱰᱤᱧ ᱰᱟᱠᱛᱚᱨ ᱠᱷᱟᱱᱟ, ᱚᱠᱟᱨᱮ ᱫᱟᱹᱲ ᱟᱛᱮᱫ ᱟᱢ ᱩᱱᱤᱢ ᱥᱮᱴᱮᱨᱮᱭᱟ, ᱚᱠᱟ ᱠᱚᱨᱮᱢ ᱫᱟᱹᱲ ᱵᱟᱲᱟᱭᱟ, ᱤᱱᱟᱹ ᱯᱚᱨᱮ ᱩᱱᱤ ᱪᱤᱠᱟᱹᱛᱮᱢ ᱵᱮᱥᱮᱭᱟ, ᱚᱱᱟ ᱠᱟᱹᱢᱤ ᱫᱚ ᱟᱢ᱾ ᱟᱨ ᱟᱹᱞᱤᱧ ᱢᱟ ᱦᱟᱸᱜ ᱚᱱᱠᱟᱱ ᱟᱭᱳ ᱵᱟᱵᱟ ᱢᱟ ᱦᱟᱸᱜ ᱵᱟᱝ ᱠᱟᱱᱟᱞᱤᱧ, ᱡᱟᱦᱟᱸ ᱞᱮᱠᱟ ᱦᱟᱸᱜ ᱟᱵᱚ ᱠᱤᱪᱷᱩ ᱜᱟᱱ ᱢᱮᱱᱟᱜ ᱠᱚᱣᱟ, ᱦᱟᱺᱰᱤ ᱯᱟᱹᱨᱣᱟᱹ ᱛᱮᱠᱚ ᱜᱷᱚᱞᱴᱟᱣ ᱠᱚᱜ ᱠᱟᱱᱟ ᱧᱩ ᱠᱟᱛᱮᱫ᱾ ᱚᱱᱠᱟᱱ ᱠᱤᱱ ᱫᱚ ᱦᱟᱸᱜ ᱟᱹᱞᱤᱧ ᱫᱚ ᱵᱟᱝ ᱠᱟᱱᱟᱞᱤᱧ, ᱟᱹᱞᱤᱧᱟᱜ ᱫᱚ ᱫᱤᱥ ᱦᱩᱫᱤᱥ ᱢᱮᱱᱟᱜ ᱜᱮᱭᱟ᱾ ᱟᱨ ᱜᱤᱫᱽᱨᱟᱹ ᱯᱤᱫᱽᱨᱟᱹ ᱦᱚᱸ, ᱢᱟᱱᱮ, ᱠᱩᱲᱤ ᱜᱤᱫᱽᱨᱟᱹ ᱦᱩᱭᱮᱱ, ᱠᱚᱲᱟ ᱜᱤᱫᱽᱨᱟᱹ ᱦᱩᱭᱮᱱ, ᱟᱹᱞᱤᱧ ᱫᱚ ᱦᱟᱸᱜ ᱡᱟᱦᱟᱸ ᱛᱤᱱᱟᱹᱜ ᱥᱤᱠᱠᱷᱟ ᱮᱢ ᱠᱟᱛᱷᱟ ᱫᱚᱞᱤᱧ ᱮᱢᱟ ᱠᱚᱜᱮᱭᱟ᱾ ᱡᱟᱦᱟᱸ ᱛᱤᱱᱟᱹᱜ ᱢᱮᱱᱫᱚ ᱯᱟᱹᱨᱩ ᱯᱚᱨᱡᱚᱱᱛᱚ, ᱡᱟᱦᱟᱸ ᱛᱤᱱᱟᱹᱜ ᱟᱹᱞᱤᱧᱟᱜ ᱥᱚᱢᱵᱚᱲᱚ, ᱡᱷᱚᱛᱚᱱᱟᱜ ᱩᱱᱠᱤᱱ ᱪᱮᱛᱟᱱ ᱨᱮ ᱦᱟᱸᱜ ᱞᱤᱧ, ᱢᱟᱱᱮ, ᱟᱞᱟᱭ ᱜᱚᱫ ᱠᱟᱜᱼᱟ᱾ ᱟᱲᱟᱜ ᱜᱤᱰᱤ ᱠᱟᱜᱼᱟ᱾ ᱟᱲᱟᱜ ᱜᱤᱰᱤ ᱠᱟᱜᱼᱟ ᱞᱤᱧ᱾ ᱩᱱᱠᱤᱱ ᱯᱟᱲᱦᱟᱣ ᱵᱟᱠᱷᱨᱟ, ᱩᱱᱠᱤᱱ ᱡᱟᱦᱟᱸ ᱛᱤᱱᱟᱹᱜ ᱞᱮᱵᱩᱞ ᱫᱷᱟᱹᱵᱤᱡ ᱥᱮᱴᱮᱨᱚᱜ ᱥᱟᱱᱟ ᱠᱤᱱᱟ, ᱩᱱᱟᱹᱜ ᱫᱷᱟᱹᱵᱤᱡ ᱫᱚ ᱟᱹᱞᱤᱧ ᱫᱚᱞᱤᱧ ᱜᱚᱲᱚᱣᱟᱠᱤᱱ ᱜᱮᱭᱟ᱾ ᱴᱟᱠᱟ ᱯᱩᱭᱥᱟᱹ ᱡᱟᱦᱟᱸ ᱠᱷᱚᱡ ᱜᱮ ᱡᱚᱜᱟᱲ ᱠᱟᱛᱮᱫ ᱩᱱᱠᱤᱱ ᱫᱚᱞᱤᱧ ᱚᱞ ᱯᱟᱲᱦᱟᱣ ᱦᱚᱪᱚ ᱠᱤᱱᱟ᱾ ᱪᱮᱫᱟᱜ ᱥᱮ ᱟᱹᱞᱤᱧᱟᱜ ᱠᱮᱥ ᱨᱮ ᱚᱱᱠᱟ ᱦᱩᱭ ᱟᱠᱟᱱᱟ, ᱟᱹᱞᱤᱧ ᱡᱟᱦᱟᱸ ᱠᱚᱞᱤᱧ ᱵᱷᱟᱹᱵᱤ ᱠᱟᱜᱼᱟ, ᱚᱱᱟ ᱠᱚ ᱵᱟᱹᱞᱤᱧ ᱯᱟᱲᱦᱟᱣ ᱫᱟᱲᱮ ᱠᱟᱣᱜᱼᱟ ᱴᱷᱤᱠ ᱚᱠᱛᱚ ᱨᱮ᱾ ᱡᱩᱫᱤ ᱦᱚᱸ ᱛᱟᱭᱚᱢ ᱛᱟᱭᱚᱢ ᱛᱮ ᱟᱹᱞᱤᱧ ᱚᱱᱟ ᱠᱳᱣᱟᱞᱤᱯᱷᱤᱠᱮᱥᱚᱱ ᱠᱚᱞᱤᱧ ᱦᱟᱛᱟᱣ ᱠᱮᱫ ᱜᱮᱭᱟ, ᱢᱮᱱᱠᱷᱟᱱ ᱚᱱᱟ ᱠᱳᱣᱟᱞᱤᱯᱷᱤᱠᱮᱥᱚᱱ ᱨᱮᱱᱟᱜ ᱠᱤᱪᱷᱩ ᱚᱱᱠᱟ ᱵᱷᱮᱞᱩ ᱵᱟᱹᱞᱤᱧ ᱵᱩᱡᱷᱟᱹᱣ ᱞᱮᱜᱼᱟ᱾ ᱪᱮᱫᱟᱜ ᱥᱮ ᱜᱮᱯ ᱜᱮᱯ ᱛᱮᱢ ᱦᱟᱛᱟᱣ ᱠᱷᱟᱱ ᱫᱚ ᱪᱮᱫ ᱞᱟᱵᱷ? ᱢᱤᱫ ᱫᱮᱠᱷᱟ ᱨᱮ ᱡᱩᱫᱤᱢ ᱨᱟᱠᱟᱵ ᱤᱫᱤᱜᱼᱟ, ᱚᱱᱟ ᱢᱤᱫᱴᱤᱡ ᱞᱟᱵᱷ᱾ ᱢᱤᱫ ᱫᱷᱟᱣ ᱨᱮ ᱢᱤᱫ ᱦᱚᱲ ᱚᱠᱟ ᱞᱮᱠᱟᱨᱮ ᱢᱮᱴᱨᱤᱠ ᱮ ᱯᱟᱥ ᱠᱮᱜᱼᱟᱭ, ᱠᱤᱝᱵᱟ ᱟᱹᱞᱤᱧ ᱞᱟᱭᱤᱱ ᱛᱮ ᱡᱟᱦᱟᱸ ᱞᱮᱠᱟ ᱰᱤᱯᱞᱳᱢᱟ ᱠᱮᱜᱼᱟᱭ, ᱵᱤᱴᱮᱠ ᱠᱮᱜᱼᱟᱭ, ᱮᱢᱴᱮᱠ ᱠᱮᱜᱼᱟᱭ, ᱚᱱᱟ ᱢᱤᱫᱴᱟᱝ ᱢᱤᱫ ᱞᱟᱭᱤᱱ ᱛᱮ ᱪᱟᱞᱟᱜᱼᱟ᱾ ᱫᱷᱚᱨᱚ ᱡᱮ PhD ᱦᱚᱸ ᱠᱚᱨᱟᱣ ᱥᱟᱱᱟᱭᱮᱭᱟ, ᱚᱱᱟ ᱢᱤᱫᱴᱟᱝ ᱞᱟᱭᱤᱱ ᱪᱟᱞᱟᱣᱮᱱᱟ᱾ ᱠᱤ ᱢᱤᱫᱴᱟᱝ ᱡᱮᱱᱟᱨᱮᱞ ᱞᱟᱭᱤᱱ ᱛᱮ ᱟᱨᱴᱥ ᱠᱚᱭ ᱠᱚᱨᱟᱣ ᱠᱮᱜᱼᱟᱭ, +3 ᱠᱮᱜᱼᱟᱭ, ᱤᱱᱟᱹ ᱯᱚᱨᱮ ᱦᱟᱱᱛᱮ MA ᱠᱚᱭ ᱠᱚᱨᱟᱣ ᱠᱮᱜᱼᱟᱭ, ᱵᱟᱠᱷᱟᱡ ᱦᱟᱱᱛᱮ ᱦᱟᱸᱜ PG Fiji ᱠᱚ ᱠᱚᱨᱟᱣ ᱠᱟᱛᱮᱫ PhD ᱠᱮᱜᱼᱟᱭ, ᱚᱱᱟ ᱢᱤᱫᱴᱟᱝ ᱞᱟᱭᱤᱱ᱾ ᱰᱚᱠᱴᱚᱨ, ᱤᱧᱡᱤᱱᱤᱭᱟᱨ, ᱟᱵᱚ ᱡᱮ ᱢᱮᱱᱮᱡᱽᱢᱮᱱᱴ ᱞᱟᱭᱤᱱ, ᱵᱟᱠᱷᱟᱡ ᱫᱚ ᱩᱠᱤᱞᱟᱹᱛᱤ ᱠᱚ ᱠᱚᱨᱟᱣᱮᱫ ᱫᱚ, ᱩᱠᱤᱞᱚᱜ ᱠᱟᱱᱟ ᱠᱚ, ᱮᱰᱵᱷᱳᱠᱮᱴᱚᱜ ᱠᱟᱱᱟ ᱠᱚ, ᱚᱱᱟ ᱞᱟᱭᱤᱱ ᱪᱟᱞᱟᱣᱮᱱᱟ᱾ OAS, IAS ᱡᱟᱦᱟᱸᱭ ᱠᱚ ᱪᱟᱹᱠᱨᱤ ᱥᱟᱱᱟᱭᱮᱫ ᱠᱚᱣᱟ, ᱚᱱᱛᱮ ᱡᱟᱦᱟᱸ ᱞᱟᱭᱤᱱ ᱜᱮ ᱢᱤᱫᱴᱟᱝ, ᱩᱱᱤ ᱫᱚ ᱟᱭᱳ ᱵᱟᱵᱟ ᱡᱩᱫᱤ ᱜᱚᱲᱚ ᱥᱚᱯᱚᱦᱚᱫ ᱴᱷᱤᱠ ᱚᱠᱛᱚ ᱨᱮᱠᱚ ᱮᱢᱟᱭᱟ, ᱛᱚᱵᱮ ᱫᱚ ᱩᱱᱤ ᱚᱱᱟ ᱠᱚ ᱠᱟᱹᱢᱤ ᱨᱮ ᱥᱟᱠᱥᱮᱥ ᱫᱟᱲᱮᱭᱟᱜᱼᱟ, ᱚᱱᱟ ᱠᱚ ᱪᱟᱹᱠᱨᱤ ᱦᱚᱸᱭ ᱧᱟᱢ ᱨᱮᱱᱟᱜ ᱦᱚᱠᱫᱟᱨᱮ ᱵᱮᱱᱟᱣ ᱫᱟᱲᱮᱭᱟᱜᱼᱟ᱾ ᱢᱮᱱᱠᱷᱟᱱ ᱟᱵᱚ ᱢᱟ ᱱᱚᱜᱼᱚ ᱱᱚᱝᱠᱟ ᱟᱵᱚᱨᱮᱱ ᱟᱭᱳ ᱵᱟᱵᱟ ᱚᱱᱟ ᱵᱟᱠᱚ ᱵᱩᱡᱷᱟᱹᱣ ᱞᱮᱜᱼᱟ᱾ ᱠᱟᱨᱚᱱ ᱦᱩᱭᱩᱜ ᱠᱟᱱᱟ, ᱩᱱᱠᱩ ᱦᱟᱺᱰᱤ ᱯᱟᱹᱨᱣᱟᱹ, ᱥᱮᱫᱟᱭ ᱦᱚᱲ ᱥᱮ, ᱟᱹᱰᱤ ᱡᱳᱨ ᱠᱚ ᱚᱞ ᱯᱟᱲᱦᱟᱣ ᱵᱟᱹᱱᱩᱜᱼᱟ, ᱴᱤᱯᱚ ᱵᱟᱞᱟ ᱠᱟᱱᱟ ᱠᱚ᱾ ᱟᱫᱚ ᱢᱤᱢᱤᱫᱴᱟᱝᱟᱜ ᱫᱚ ᱵᱩᱡᱷᱟᱹᱣ ᱛᱟᱦᱮᱱ ᱛᱟᱠᱚᱣᱟ, ᱩᱱᱠᱩ ᱫᱚ ᱩᱱᱟᱹᱜ ᱵᱟᱠᱚ ᱦᱳᱭ, ᱦᱳᱭ, ᱢᱤᱢᱤᱫᱴᱟᱝ ᱴᱤᱯᱚ ᱵᱟᱞᱟ ᱦᱚᱸ, ᱩᱱᱠᱩ ᱫᱚ ᱵᱩᱡᱷᱟᱹᱣ ᱛᱟᱦᱮᱱ ᱜᱮᱭᱟ᱾ ᱡᱚᱛᱚ ᱫᱚ ᱵᱟᱝᱟ, ᱟᱫᱚ ᱠᱚᱢ ᱧᱚᱜ ᱵᱩᱡᱷᱟᱹᱣ ᱠᱚ ᱛᱟᱦᱮᱱᱟ ᱴᱤᱯᱚ ᱵᱟᱞᱟ ᱫᱚ, ᱡᱟᱹᱥᱛᱤ ᱴᱤᱯᱚ ᱵᱟᱞᱟ ᱫᱚ ᱵᱟᱠᱚ ᱵᱩᱡᱷᱟᱹᱜᱼᱟ᱾ ᱟᱫᱚ ᱟᱯᱱᱟᱨ ᱨᱮᱱ ᱟᱭᱳ ᱵᱟᱵᱟ ᱫᱚ ᱡᱟᱹᱥᱛᱤ ᱴᱤᱯᱚ ᱵᱟᱞᱟ ᱵᱷᱤᱛᱤᱨ ᱨᱮᱠᱚ ᱛᱟᱦᱮᱸᱭᱮᱱᱟ᱾ ᱚᱱᱟ ᱠᱷᱟᱹᱛᱤᱨ ᱵᱩᱡᱷᱟᱹᱜ ᱵᱟᱞᱟ ᱫᱚ ᱵᱟᱝ ᱠᱟᱱᱟ ᱠᱚ᱾ ᱚᱱᱟ ᱠᱷᱟᱹᱛᱤᱨ ᱟᱯᱟᱱ ᱟᱹᱯᱤᱱ ᱛᱮᱜᱮ ᱡᱟᱦᱟᱸ ᱵᱚᱱ ᱪᱮᱥᱴᱟ ᱠᱮᱜᱼᱟ, ᱤᱱᱟᱹᱜ ᱵᱚᱱ ᱚᱞ ᱥᱮᱴᱮᱨ ᱠᱮᱜᱼᱟ᱾ ᱟᱨ ᱱᱩᱠᱤᱱ ᱨᱮᱱ ᱦᱚᱸ ᱟᱭᱳ ᱵᱟᱵᱟ, ᱩᱱᱠᱤᱱ ᱦᱚᱸ ᱚᱱᱠᱟ ᱜᱮ ᱦᱟᱺᱰᱤ ᱯᱟᱹᱨᱣᱟᱹ ᱢᱟ ᱡᱚᱛᱚ ᱚᱲᱟᱜ ᱨᱮᱜᱮ ᱠᱚ ᱧᱩᱭ ᱜᱮᱭᱟ᱾ ᱩᱱᱠᱤᱱ ᱦᱚᱸ ᱡᱟᱦᱟᱸ ᱟᱭᱳ ᱢᱟ ᱵᱟᱭ ᱚᱞ ᱩᱛᱟᱹᱨ ᱞᱮᱱᱟ, ᱟᱨ ᱵᱟᱵᱟ ᱠᱤᱪᱷᱩ ᱚᱞ ᱵᱟᱲᱟ ᱞᱮᱫ ᱛᱟᱦᱮᱸᱫ, ᱮᱱᱛᱮ ᱨᱮᱦᱚᱸ ᱥᱟᱭᱤᱱ ᱠᱚᱜᱮ ᱠᱚ ᱵᱟᱲᱟᱭ ᱛᱟᱦᱮᱸᱫ᱾ ᱟᱫᱚ ᱚᱱᱟ ᱟᱫᱚ ᱦᱟᱺᱰᱤ ᱯᱟᱹᱣᱨᱟᱹᱢ ᱧᱩᱭ ᱠᱷᱟᱱ ᱚᱱᱟ ᱥᱟᱭᱤᱱ ᱠᱚᱦᱚᱸᱢ ᱦᱤᱲᱤᱧ ᱫᱚ᱾ ᱦᱤᱲᱤᱧᱟᱢ, ᱛᱤ ᱠᱚ ᱛᱷᱟᱨ ᱛᱷᱟᱨᱟᱜᱼᱟ᱾ ᱛᱤ ᱠᱚ ᱛᱷᱟᱨ ᱛᱷᱟᱨᱟᱜᱼᱟ, ᱚᱱᱟ ᱨᱮᱱᱟᱜ ᱵᱷᱮᱞᱩ ᱦᱚᱸ ᱵᱟᱝ ᱛᱟᱦᱮᱱᱟ᱾ ᱟᱫᱚ ᱚᱱᱠᱟ ᱤᱫᱤ ᱠᱟᱛᱮ ᱱᱩᱠᱤᱱ ᱦᱚᱸ ᱤᱱᱠᱟᱹ ᱟᱫᱷᱟ ᱢᱟᱫᱷᱟ᱾ ᱟᱫᱚ ᱚᱱᱟ ᱠᱚ ᱵᱷᱩᱞ ᱫᱚ ᱦᱟᱸᱜ ᱟᱹᱞᱤᱧ ᱵᱤᱫᱟᱹᱞ ᱨᱮᱫᱚ ᱵᱟᱝ ᱦᱩᱭᱩᱜᱼᱟ, ᱟᱹᱞᱤᱧᱟᱜ ᱡᱮᱱᱟᱨᱮᱥᱚᱱ ᱨᱮᱫᱚ᱾ ᱠᱚᱥᱴᱚ ᱢᱚᱥᱴᱚ ᱛᱮ ᱟᱹᱞᱤᱧ ᱦᱟᱸᱜ ᱞᱤᱧ ᱪᱮᱥᱴᱟ ᱠᱟᱜ ᱜᱮᱭᱟ, ᱠᱚᱥᱴᱚ ᱢᱚᱥᱴᱚ ᱛᱮ ᱪᱤᱠᱟᱹᱛᱮ ᱟᱵᱚ ᱡᱟᱦᱟᱸ ᱵᱤᱞᱳ ᱯᱚᱵᱷᱟᱨᱴᱤ ᱞᱟᱭᱤᱱ ᱨᱮ ᱢᱮᱱᱟᱜ ᱵᱚᱱᱟ, BPL card ᱵᱷᱤᱛᱤᱨ ᱨᱮ, ᱛᱚ ᱚᱸᱰᱮ ᱠᱷᱚᱡ ᱟᱹᱞᱤᱧ ᱦᱟᱸᱜ ᱞᱤᱧ ᱪᱮᱥᱴᱟ ᱠᱟᱜᱼᱟ ᱟᱹᱞᱤᱧ ᱠᱟᱹᱴᱤᱡ ᱛᱟᱞᱟᱝ ᱪᱮᱛᱟᱱ ᱥᱮᱫ ᱨᱟᱠᱟᱵᱚᱜ ᱵᱟᱠᱷᱨᱟ᱾ ᱢᱤᱰᱤᱞ ᱠᱞᱟᱥ ᱯᱷᱮᱢᱮᱞᱤ ᱵᱟᱠᱚ ᱞᱟᱹᱭᱟ, ᱟᱞᱮ ᱦᱟᱭᱟᱨ ᱥᱴᱟᱱᱰᱟᱨᱰ ᱫᱷᱟᱹᱵᱤᱡ ᱢᱟ ᱦᱟᱸᱜ ᱵᱟᱹᱞᱤᱧ ᱥᱮᱴᱮᱨ ᱫᱟᱲᱮᱭᱟᱜᱼᱟ ᱢᱤᱫ ᱫᱷᱟᱣ ᱨᱮ, ᱮᱱᱛᱮ ᱨᱮᱦᱚᱸ ᱨᱮᱸᱜᱮᱡ ᱠᱷᱚᱡ ᱢᱤᱰᱤᱞ ᱫᱷᱟᱹᱵᱤᱡ ᱥᱮᱴᱮᱨᱚᱜ ᱵᱟᱠᱷᱨᱟ ᱞᱤᱧ ᱪᱮᱥᱴᱟᱭᱮᱫᱼᱟ᱾ ᱢᱤᱰᱤᱞ ᱫᱷᱟᱹᱵᱤᱡ ᱡᱩᱫᱤ ᱟᱹᱞᱤᱧ ᱞᱤᱧ ᱥᱮᱴᱮᱨᱮᱱᱟ, ᱢᱤᱰᱤᱞ ᱠᱞᱟᱥ ᱯᱷᱮᱢᱮᱞᱤ ᱫᱷᱟᱹᱵᱤᱡ, ᱤᱱᱟᱹ ᱯᱚᱨᱮ ᱵᱤᱫᱟᱹᱞ ᱛᱮ ᱩᱱᱠᱩ ᱫᱚ, ᱱᱩᱠᱩ ᱜᱤᱫᱽᱨᱟᱹ ᱛᱟᱠᱚ ᱵᱤᱫᱟᱹᱞ ᱛᱮᱫᱚ ᱩᱱᱠᱩ ᱫᱚ ᱯᱩᱨᱟᱹ ᱪᱮᱛᱟᱱ ᱩᱛᱟᱹᱨ ᱠᱚ ᱨᱟᱠᱟᱵᱼᱟ, ᱟᱨ ᱵᱟᱝ ᱠᱤᱥᱟᱹᱬ ᱦᱚᱲ ᱢᱮᱱᱛᱮ ᱠᱚ ᱞᱮᱠᱷᱟᱜᱼᱟ, ᱵᱟᱝᱟ ᱟᱞᱮᱭᱤᱡ ᱵᱤᱴᱤ ᱫᱚ, ᱟᱞᱮᱭᱤᱡ ᱵᱟᱹᱵᱩ ᱫᱚᱭ ᱠᱤᱥᱟᱹᱬ ᱜᱮᱭᱟ᱾ ᱢᱮᱱᱠᱷᱟᱱ ᱟᱹᱞᱤᱧ ᱫᱚ ᱩᱱᱟᱹᱜ ᱫᱷᱟᱹᱵᱤᱡ ᱵᱟᱝ ᱨᱮᱦᱚᱸ ᱟᱛᱨᱟ ᱢᱟᱛᱨᱟ ᱫᱚᱞᱤᱧ ᱪᱮᱥᱴᱟ ᱠᱟᱜ ᱜᱮᱭᱟ᱾ ᱟᱭᱳ ᱵᱟᱵᱟ ᱟᱠᱟᱣᱩᱱᱴ ᱨᱮ 1000 ᱴᱟᱠᱟ ᱦᱚᱸ ᱥᱮᱵᱷᱤᱝ ᱵᱟᱝ ᱛᱟᱦᱮᱸ ᱠᱟᱱᱟ᱾ ᱟᱹᱞᱤᱧᱟᱜ ᱪᱮᱥᱴᱟ ᱢᱮᱱᱟᱜᱼᱟ ᱱᱩᱠᱩ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱟᱨ ᱵᱟᱝ ᱱᱩᱠᱩ ᱵᱟᱹᱵᱩ ᱜᱤᱫᱽᱨᱟᱹ ᱠᱚ, ᱵᱤᱴᱤ ᱜᱤᱫᱽᱨᱟᱹ ᱠᱚ ᱵᱟᱠᱷᱨᱟ, ᱢᱟᱱᱮ ᱟᱜᱟᱢ ᱫᱤᱱ ᱨᱮ ᱡᱮᱢᱚᱱ ᱞᱟᱠᱷ ᱞᱟᱠᱷ ᱪᱮᱛᱟᱱ ᱨᱮ ᱛᱟᱦᱮᱱᱟ ᱟᱠᱚᱣᱟᱜ ᱟᱠᱟᱣᱩᱱᱴ ᱨᱮ ᱯᱩᱭᱥᱟᱹ᱾ ᱞᱟᱠᱷ, ᱡᱮᱢᱚᱱ ᱟᱠᱚ ᱠᱚ ᱧᱮᱞ ᱛᱤᱭᱳᱜᱟ, ᱵᱟᱝᱟ ᱱᱤᱱᱟᱹᱜ ᱞᱟᱠᱷ ᱴᱟᱠᱟ ᱟᱹᱞᱤᱧᱟᱜ ᱟᱠᱟᱣᱩᱱᱴ ᱨᱮ ᱢᱮᱱᱟᱜᱼᱟ, ᱵᱟᱵᱟᱭ ᱫᱚᱦᱚ ᱠᱟᱜᱼᱟᱭ᱾ ᱚᱱᱟ ᱫᱚ ᱦᱩᱭ ᱫᱟᱲᱮᱭᱟᱜᱼᱟ 1 ᱞᱟᱠᱷ, ᱦᱩᱭ ᱫᱟᱲᱮᱭᱟᱜᱼᱟ 10 ᱞᱟᱠᱷ, ᱠᱤᱱᱛᱩ ᱞᱟᱠᱷ ᱴᱟᱠᱟ᱾ ᱚᱱᱟ ᱦᱟᱡᱟᱨ ᱫᱚ ᱵᱟᱝᱟ, ᱚᱱᱟ ᱪᱮᱥᱴᱟ ᱨᱮ ᱢᱮᱱᱟᱜᱼᱟ᱾ ᱚᱱᱟ ᱦᱟᱡᱟᱨ ᱫᱚ ᱵᱟᱝᱟ, 99,000 ᱫᱷᱟᱹᱵᱤᱡ ᱦᱚᱸ ᱵᱟᱹᱞᱤᱧ ᱥᱮᱴᱮᱨᱚᱜᱼᱟ, ᱢᱟᱱᱮ ᱚᱱᱟ ᱠᱷᱚᱡ ᱪᱮᱛᱟᱱᱚᱜᱼᱟ ᱞᱤᱧ᱾ 99,000 ᱠᱷᱟᱱ ᱢᱟ ᱦᱟᱡᱟᱨ ᱛᱮᱜᱮᱢ ᱞᱟᱹᱭᱟ᱾ 1 ᱞᱟᱠᱷ ᱥᱮᱴᱮᱨᱚᱜ ᱢᱮ, ᱚᱱᱟ ᱫᱚ 1 ᱞᱟᱠᱷ ᱮᱢ ᱞᱟᱹᱭᱟ᱾ ᱵᱟᱝᱟ, ᱵᱤᱴᱤ ᱜᱤᱫᱽᱨᱟᱹ ᱫᱚ 1 ᱞᱟᱠᱷᱮ ᱫᱚᱦᱚ ᱟᱫᱮ ᱛᱟᱦᱮᱸᱫ᱾ ᱛᱚ ᱚᱱᱮ ᱚᱱᱟᱜᱮ᱾ ᱵᱟᱨᱭᱟ ᱜᱤᱫᱽᱨᱟᱹ ᱠᱮᱫ ᱠᱤᱱᱟ, ᱱᱩᱠᱤᱱ ᱵᱟᱱᱟ ᱦᱚᱲ ᱜᱮ ᱵᱟᱱᱟ ᱦᱚᱲ 1-1 ᱞᱟᱠᱷᱮ ᱫᱚᱦᱚᱣᱟᱜ ᱠᱤᱱᱟᱭ, ᱠᱤ 2 ᱞᱟᱠᱷᱮ ᱫᱚᱦᱚᱣᱟᱜ ᱠᱤᱱᱟᱭ, ᱡᱟᱦᱟᱸ ᱜᱮ᱾ ᱩᱱᱠᱤᱱ ᱤᱱᱟᱹ ᱠᱷᱟᱡ ᱫᱚ ᱯᱷᱤᱭᱩᱪᱟᱨ ᱨᱮ ᱪᱮᱫ, ᱢᱟᱱᱮ ᱡᱩᱫᱤ ᱚᱠᱚᱭ ᱠᱟᱹᱢᱤ ᱠᱚ ᱵᱟᱭ ᱧᱟᱢ ᱞᱮᱜᱼᱟᱭ, ᱩᱱᱤ ᱵᱮᱯᱟᱨ ᱥᱟᱱᱟᱭᱟ, ᱡᱟᱦᱟᱸ ᱜᱮ 1 ᱞᱟᱠᱷ ᱦᱚᱸᱭ ᱥᱟᱵ ᱛᱤᱭᱳᱜ ᱠᱷᱟᱱ ᱩᱱᱤ ᱵᱮᱯᱟᱨ ᱠᱟᱹᱢᱤ ᱨᱮ ᱞᱟᱜᱟᱣ ᱫᱟᱲᱮᱭᱟᱜᱼᱟᱭ᱾ ᱠᱤ ᱴᱳᱴᱟᱞ ᱵᱟᱭ ᱥᱟᱵ ᱠᱷᱟᱱ ᱪᱮᱫ ᱟᱫᱚ ᱪᱮᱫ ᱮ ᱪᱤᱠᱟᱹᱭᱟ? ᱵᱮᱥ ᱦᱚᱲ ᱦᱚᱸᱢ ᱠᱷᱟᱨᱟᱯᱚᱜᱼᱟ᱾ ᱟᱨ ᱚᱞ ᱯᱟᱲᱦᱟᱣ ᱛᱮ ᱡᱩᱫᱤᱢ ᱠᱮᱴᱮᱡ ᱧᱚᱜ ᱠᱚᱜ ᱜᱮᱭᱟ ᱟᱨ ᱯᱩᱭᱥᱟᱹ ᱠᱚ ᱠᱤᱪᱷᱩ ᱜᱟᱱ ᱡᱩᱫᱤ ᱛᱟᱦᱮᱸ ᱠᱚᱜᱼᱟ, ᱵᱷᱟᱹᱜᱤ ᱦᱚᱨ ᱰᱟᱦᱟᱨ ᱜᱮᱢ ᱧᱮᱞᱟ᱾ ᱟᱫᱚ ᱠᱷᱩᱵ ᱠᱚᱢ ᱚᱱᱮ 10 ᱞᱩᱠ ᱨᱮ ᱢᱤᱫ ᱦᱚᱲ ᱵᱟᱠᱷᱟᱡ 100 ᱞᱩᱠ ᱨᱮ ᱢᱚᱬᱮ ᱦᱚᱲ ᱜᱟᱱ ᱚᱱᱮ ᱚᱱᱠᱟ ᱵᱟᱹᱲᱤᱡ ᱰᱟᱦᱟᱨ ᱛᱮᱵᱚᱱ ᱥᱮᱱᱚᱜ ᱜᱮᱭᱟ᱾ ᱚᱱᱟ ᱫᱚ ᱜᱮᱨᱮᱱᱴᱤ ᱵᱟᱹᱱᱩᱜᱼᱟ ᱡᱮ ᱟᱹᱞᱤᱧ ᱦᱟᱸᱜ ᱜᱮᱨᱮᱱᱴᱤ ᱞᱤᱧ ᱞᱟᱹᱭᱟ ᱱᱩᱭ ᱜᱤᱫᱽᱨᱟᱹ ᱠᱤ ᱱᱟᱹᱭ ᱜᱤᱫᱽᱨᱟᱹ ᱟᱹᱞᱤᱧ ᱫᱚ IAS officer ᱞᱤᱧ ᱵᱮᱱᱟᱣᱮᱭᱟ, ᱢᱤᱫᱴᱟᱝ ᱜᱮᱨᱮᱱᱴᱤ ᱫᱚ ᱵᱟᱝ ᱞᱟᱹᱭᱚᱜᱼᱟ, ᱢᱤᱫᱴᱟᱝ ᱟᱥᱟ ᱛᱟᱦᱮᱱᱟ᱾ ᱟᱥᱟ ᱛᱟᱦᱮᱱᱟ᱾ ᱠᱤᱱᱛᱩ ᱟᱠᱚᱣᱟᱜ ᱠᱚᱨᱚᱢ ᱤᱫᱤ ᱠᱟᱛᱮᱫ, ᱟᱠᱚ ᱚᱠᱟ ᱞᱮᱠᱟ ᱦᱟᱸᱜ ᱠᱚ ᱠᱚᱨᱚᱢᱟ, ᱚᱱᱟ ᱤᱫᱤ ᱠᱟᱛᱮᱫ ᱟᱠᱚ ᱠᱚ ᱵᱮᱱᱟᱜᱼᱟ᱾ ᱜᱟᱨᱰᱤᱭᱟᱱ ᱦᱤᱥᱟᱹᱵ ᱛᱮ ᱟᱹᱞᱤᱧ ᱢᱟ ᱦᱟᱸᱜ ᱥᱚᱪᱮᱛᱚᱱ ᱢᱮᱱᱟᱜ ᱞᱤᱧᱟ, ᱟᱠᱚᱣᱟᱜ ᱡᱟᱦᱟᱸ ᱛᱤᱱᱟᱹᱜ ᱥᱟᱯᱳᱨᱴ ᱟᱹᱞᱤᱧ ᱤᱱᱟᱹᱜ ᱞᱤᱧ ᱥᱟᱯᱳᱨᱴ ᱠᱚᱣᱟ᱾ ᱥᱟᱯᱳᱨᱴ ᱠᱚᱣᱟ᱾ ᱛᱚ ᱱᱚᱜᱼᱚ ᱱᱚᱝᱠᱟ ᱠᱟᱛᱷᱟ, ᱱᱚᱣᱟ ᱫᱚ ᱦᱟᱸᱜ ᱜᱟᱨᱰᱤᱭᱟᱱ ᱠᱚᱣᱟᱜ ᱠᱟᱛᱷᱟ ᱞᱤᱧ ᱞᱟᱹᱭ ᱠᱮᱜᱼᱟ᱾ ᱟᱨ ᱜᱤᱫᱽᱨᱟᱹ ᱯᱤᱫᱟᱹᱨ ᱠᱚᱣᱟᱜ ᱠᱟᱛᱷᱟ ᱞᱤᱧ ᱞᱟᱹᱭ ᱠᱮᱜᱼᱟ᱾ ᱟᱵᱚ ᱜᱟᱨᱰᱤᱭᱟᱱ ᱠᱚᱣᱟᱜ ᱟᱹᱰᱤᱜᱟᱱ ᱠᱚᱨᱛᱚᱵᱽᱵᱚ ᱛᱟᱦᱮᱱ ᱠᱟᱱᱟ ᱜᱤᱫᱽᱨᱟᱹ ᱥᱮᱬᱟ ᱦᱚᱲ ᱵᱮᱱᱟᱜ ᱵᱟᱠᱷᱨᱟ, ᱦᱚᱲ ᱞᱮᱠᱟ ᱦᱚᱲ ᱵᱮᱱᱟᱜ ᱵᱟᱠᱷᱨᱟ᱾ ᱥᱮᱬᱟ ᱦᱚᱲ ᱢᱟ ᱦᱟᱸᱜ ᱫᱟᱠᱟ ᱩᱛᱩ ᱡᱚᱢ ᱛᱮᱜᱮ ᱦᱟᱸᱜ ᱥᱮᱬᱟᱜᱼᱟᱭ, ᱠᱤᱱᱛᱩ ᱦᱚᱲ ᱞᱮᱠᱟ ᱦᱚᱲ ᱵᱮᱱᱟᱜ ᱵᱟᱠᱷᱨᱟ ᱜᱟᱨᱰᱤᱭᱟᱱᱟᱜ ᱟᱹᱰᱤᱜᱟᱱ ᱵᱷᱩᱢᱤᱠᱟ ᱛᱟᱦᱮᱱ ᱠᱟᱱᱟ᱾ ᱛᱚ ᱱᱤᱭᱟᱹ ᱠᱚ ᱠᱟᱛᱷᱟ ᱫᱚ ᱱᱤᱝᱠᱟᱹ ᱜᱮ᱾ ᱟᱨ ᱱᱤᱛᱚᱜ ᱦᱟᱸᱜ ᱞᱤᱧ ᱞᱟᱹᱭ ᱥᱚᱫᱚᱨᱮᱜᱼᱟ ᱱᱩᱭ ᱫᱚ ᱪᱤᱞᱤ ᱜᱤᱫᱽᱨᱟᱹ ᱠᱟᱱᱟᱭ᱾ ᱟᱫᱚ ᱚᱠᱚᱭ ᱠᱚ ᱦᱟᱸᱜ ᱪᱮᱫ ᱯᱮ ᱵᱷᱟᱹᱵᱤ ᱠᱟᱜᱼᱟ ᱵᱟᱹᱞᱤᱧ ᱵᱟᱲᱟᱭᱟ᱾ ᱡᱟᱦᱟᱱᱟᱜ ᱜᱮᱯᱮ ᱵᱷᱟᱹᱵᱤ ᱠᱮᱫ, ᱠᱟᱛᱷᱟ ᱟᱸᱡᱚᱢ ᱯᱚᱨᱮ ᱫᱚ ᱚᱱᱟ ᱫᱚ ᱱᱤᱭᱩᱴᱨᱟᱞᱚᱜᱼᱟ ᱵᱚᱱ ᱡᱷᱚᱛᱚ ᱦᱚᱲ᱾ ᱟᱨ ᱚᱠᱚᱭ ᱠᱚ ᱦᱟᱸᱜ ᱪᱮᱫ ᱯᱮ ᱵᱷᱟᱹᱵᱤ ᱠᱟᱜᱼᱟ᱾ ᱟᱨ ᱱᱤᱭᱟᱹ ᱫᱷᱟᱣ ᱫᱚ ᱦᱟᱸᱜ ᱵᱟᱵᱟ ᱛᱟᱠᱚ ᱜᱮᱠᱚ ᱥᱮᱴᱮᱨ ᱟᱠᱟᱱᱟ᱾ ᱦᱳᱭ᱾ ᱢᱮᱱ ᱫᱚ ᱦᱟᱸᱜ ᱠᱚᱲᱟ ᱜᱤᱫᱽᱨᱟᱹ ᱠᱟᱱᱟᱭ᱾ ᱟᱨ ᱦᱟᱹᱱᱤ ᱦᱟᱸᱜ ᱵᱤᱴᱤ, ᱦᱟᱹᱱᱤ ᱢᱟ ᱦᱟᱸᱜ ᱵᱤᱴᱤ ᱯᱩᱭᱞᱩᱭᱤᱡ ᱢᱟ ᱦᱟᱸᱜ ᱫᱤᱫᱤᱭᱮᱱᱟᱭ ᱩᱱᱤ ᱫᱚ᱾ ᱱᱩᱭ ᱫᱚ ᱦᱟᱸᱜ ᱵᱟᱹᱵᱩ᱾ ᱵᱟᱹᱵᱩ ᱠᱟᱱᱟᱭ, ᱵᱟᱹᱵᱩ ᱠᱟᱱ ᱛᱟᱵᱚᱱᱟᱭ᱾ ᱵᱟᱹᱵᱩ ᱠᱟᱱ ᱛᱟᱵᱚᱱᱟᱭ ᱦᱟᱸᱜ᱾ ᱡᱚᱛᱚ ᱦᱚᱲᱤᱡ ᱜᱮ᱾ ᱡᱚᱛᱚ ᱦᱚᱲᱤᱡ ᱜᱮ, ᱟᱵᱚᱭᱤᱡ ᱜᱮ ᱦᱟᱸᱜ ᱵᱟᱹᱵᱩ ᱠᱟᱱᱟᱭ᱾ ᱟᱫᱚ ᱱᱚᱜᱼᱚᱭ ᱱᱚᱣᱟ ᱠᱟᱛᱷᱟ ᱜᱮ᱾ ᱟᱫᱚ ᱡᱮ ᱵᱟᱹᱵᱩᱭᱮᱱᱟᱭ ᱢᱮᱱᱛᱮ ᱦᱟᱸᱜ ᱟᱹᱰᱤ ᱨᱟᱹᱥᱠᱟᱹ ᱛᱮ ᱜᱚᱴᱟ ᱰᱷᱚᱢᱯᱟᱜ ᱨᱩ ᱟᱛᱮᱫ ᱥᱮ ᱴᱟᱢᱟᱠ ᱨᱩ ᱟᱛᱮᱫ ᱞᱤᱧ ᱫᱚᱱ ᱵᱟᱲᱟᱭᱟ, ᱥᱮ ᱵᱤᱴᱤᱭᱮᱱᱟᱭ ᱢᱮᱱᱛᱮ ᱟᱹᱲᱤᱥ ᱟᱛᱮᱫ ᱦᱟᱸᱜ ᱞᱤᱧ ᱜᱷᱚᱞᱴᱟᱣ ᱵᱟᱲᱟᱜᱼᱟ᱾ ᱟᱹᱞᱤᱧ ᱫᱚ ᱢᱟᱭᱤᱱᱰ ᱞᱤᱧ ᱯᱷᱤᱠᱥ ᱞᱮᱜᱼᱟ ᱢᱟᱲᱟᱝ ᱨᱮ, ᱱᱤᱭᱩᱴᱨᱟᱞ ᱨᱮᱜᱮ ᱞᱤᱧ ᱛᱟᱦᱮᱱᱟ ᱟᱨ ᱱᱤᱭᱩᱴᱨᱟᱞ ᱨᱮᱜᱮ ᱢᱮᱱᱟᱜ ᱞᱤᱧᱟ᱾ ᱟᱹᱰᱤ ᱜᱟᱱ ᱠᱩᱥᱤ ᱨᱮᱱᱟᱜ ᱦᱚᱸ ᱵᱟᱹᱱᱩᱜᱼᱟ, ᱟᱹᱰᱤ ᱫᱩᱠ ᱨᱮᱱᱟᱜ ᱦᱚᱸ ᱵᱟᱹᱱᱩᱜᱼᱟ᱾ ᱦᱮᱸ᱾ ᱪᱟᱸᱫᱚ ᱵᱚᱸᱜᱟ ᱡᱟᱦᱟᱸᱭ ᱫᱟᱲᱮᱭᱟᱠᱟᱫ ᱞᱤᱧᱟ, ᱟᱡ ᱠᱩᱥᱤᱛᱮ ᱮᱢ ᱟᱠᱟᱫ ᱞᱤᱧᱟ᱾ ᱱᱤᱛᱚᱜ ᱫᱚ ᱦᱟᱸᱜ ᱱᱩᱠᱩ ᱠᱚᱜᱮ ᱦᱟᱸᱜ ᱜᱤᱫᱽᱨᱟᱹ ᱯᱤᱫᱽᱨᱟᱹ ᱠᱚ ᱪᱤᱠᱟᱹᱛᱮ ᱥᱮᱬᱟ ᱦᱚᱲ ᱠᱚ ᱵᱮᱱᱟᱜᱼᱟ, ᱚᱱᱟ ᱵᱟᱠᱷᱨᱟ ᱜᱮ ᱟᱫᱚ ᱪᱷᱩᱴᱟᱹᱣ ᱦᱩᱭᱩᱜᱼᱟ᱾ ᱟᱨ ᱟᱵᱚᱣᱟᱜ ᱠᱮᱨᱤᱭᱟᱨ ᱠᱚᱢᱟ ᱪᱟᱵᱟ ᱟᱠᱟᱱᱟ ᱦᱟᱸᱜ, ᱡᱮ ᱟᱵᱚ ᱦᱟᱸᱜ ᱱᱤᱛ ᱚᱞ ᱯᱟᱲᱦᱟᱣ ᱠᱟᱛᱮ ᱵᱚᱱ ᱪᱟᱹᱠᱨᱤᱭᱟ ᱥᱮ ᱪᱤᱠᱟᱹᱭᱟ, ᱚᱱᱟ ᱫᱚ ᱪᱟᱵᱟ ᱟᱠᱟᱱᱟ᱾ ᱱᱤᱛ ᱫᱚ ᱟᱫᱚ ᱡᱮᱦᱮᱛᱩ ᱜᱤᱫᱽᱨᱟᱹ ᱱᱚᱣᱟ ᱫᱷᱟᱹᱨᱛᱤ ᱨᱮᱠᱚ ᱥᱮᱴᱮᱨ ᱟᱠᱟᱱᱟ, ᱩᱱᱠᱩᱣᱟᱜ ᱮᱡᱩᱠᱮᱥᱚᱱ ᱪᱤᱠᱟᱹᱛᱮ ᱥᱴᱨᱚᱝᱞᱤ ᱦᱩᱭ ᱫᱟᱲᱮᱭᱟᱜᱼᱟ, ᱡᱮᱢᱚᱱ ᱩᱱᱠᱩ ᱜᱤᱫᱽᱨᱟᱹ ᱟᱜᱟᱢ ᱫᱤᱱ ᱨᱮ ᱪᱷᱟᱹᱛᱤᱠ ᱠᱚ ᱥᱟᱞᱟᱜ, ᱤᱝᱞᱤᱥ ᱦᱚᱲ ᱠᱚ ᱥᱟᱞᱟᱜ, ᱤᱝᱞᱤᱥ ᱞᱮᱝᱜᱩᱭᱮᱡᱽ ᱛᱮᱦᱚᱸ ᱴᱨᱮᱱᱰ ᱢᱮ, ᱦᱤᱱᱫᱤ ᱞᱮᱝᱜᱩᱭᱮᱡᱽ ᱛᱮ ᱴᱨᱮᱱᱰ ᱢᱮ, ᱩᱲᱤᱭᱟ ᱛᱮ, ᱵᱟᱝᱞᱟ ᱛᱮ, ᱥᱟᱱᱛᱟᱲ ᱛᱮ, ᱡᱷᱚᱛᱚᱱᱟᱜ ᱛᱮ ᱴᱨᱮᱱᱰ ᱢᱮ, ᱡᱮᱢᱚᱱ ᱡᱟᱦᱟᱸᱭ ᱦᱚᱲ ᱥᱟᱞᱟᱜ ᱨᱚᱯᱚᱲᱚᱜ ᱦᱚᱸ ᱟᱞᱚᱭ ᱵᱚᱛᱚᱨᱚᱜ ᱢᱟᱭ, ᱟᱨ ᱠᱳᱣᱟᱞᱤᱯᱷᱤᱠᱮᱥᱚᱱ ᱦᱚᱸ ᱛᱟᱦᱮᱸ ᱠᱚᱜ ᱛᱟᱭ ᱢᱟ, ᱦᱟᱭ ᱞᱮᱵᱮᱞ ᱠᱳᱣᱟᱞᱤᱯᱷᱤᱠᱮᱥᱚᱱ, ᱡᱮᱢᱚᱱ ᱜᱚᱴᱟ ᱡᱟᱭᱜᱟ ᱨᱮ ᱮᱱᱴᱨᱤ ᱫᱟᱲᱮᱭᱟᱜ ᱢᱟᱭ, ᱵᱚᱞᱚ ᱫᱟᱲᱮᱭᱟᱜ ᱢᱟᱭ, ᱡᱚᱛᱚ ᱦᱚᱲ ᱥᱟᱞᱟᱜ ᱮ ᱨᱚᱯᱚᱲ ᱫᱟᱲᱮᱭᱟᱜ ᱢᱟ᱾ ᱚᱱᱟ ᱵᱟᱠᱷᱨᱟ ᱦᱟᱸᱜ ᱪᱮᱥᱴᱟ ᱪᱟᱹᱞᱩ ᱟᱠᱟᱱᱟ᱾ ᱱᱚᱜᱼᱚᱭ ᱱᱚᱣᱟ ᱠᱟᱛᱷᱟ ᱜᱮ, ᱠᱩᱥᱤ ᱠᱟᱛᱷᱟ ᱞᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱠᱚᱢᱮᱱᱴ ᱠᱟᱛᱮᱫ ᱵᱟᱲᱟᱭ ᱦᱚᱪᱚ ᱞᱤᱧ ᱯᱮ, ᱟᱨ ᱚᱠᱚᱭ ᱠᱚ ᱚᱠᱟ ᱞᱮᱠᱟ ᱯᱮ ᱧᱩᱛᱩᱢ ᱠᱚᱯᱮ ᱮᱢ ᱞᱮᱜᱼᱟ, ᱠᱩᱲᱤ ᱜᱤᱫᱽᱨᱟᱹᱣᱟᱜ ᱦᱚᱸ ᱧᱩᱛᱩᱢ ᱟᱹᱰᱤ ᱜᱟᱱ ᱠᱚ ᱮᱢ ᱞᱮᱜᱼᱟ, ᱚᱱᱟ ᱨᱮᱢᱟ ᱦᱟᱸᱜ ᱞᱤᱧ ᱞᱟᱹᱭ ᱞᱮᱜᱼᱟ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱦᱟᱸᱜ ᱵᱟᱝ ᱞᱟᱹᱭ ᱥᱚᱫᱚᱨ ᱞᱮᱱᱟ᱾ ᱟᱫᱚ ᱱᱤᱛᱚᱜ ᱫᱚ ᱦᱟᱸᱜ ᱞᱤᱧ ᱞᱟᱹᱭ ᱠᱮᱜᱼᱟ ᱠᱚᱲᱟ ᱜᱤᱫᱽᱨᱟᱹ ᱠᱟᱱᱟᱭ, ᱟᱫᱚ ᱠᱚᱲᱟ ᱜᱤᱫᱽᱨᱟᱹᱣᱟᱜ ᱧᱩᱛᱩᱢ ᱠᱚᱜᱮ ᱱᱚᱣᱟ ᱵᱷᱤᱰᱤᱭᱳ ᱛᱟᱭᱚᱢ ᱥᱮᱫ ᱨᱮ ᱠᱚᱢᱮᱱᱴ ᱛᱟᱵᱚᱱ ᱯᱮ᱾ ᱟᱫᱚ ᱚᱱᱟ ᱠᱚ ᱵᱷᱤᱛᱤᱨ ᱠᱷᱚᱱ ᱦᱟᱸᱜ ᱵᱚᱱ ᱥᱤᱞᱮᱠᱥᱚᱱᱟ, ᱚᱠᱟ ᱠᱚ ᱡᱩᱫᱤ ᱵᱮᱥ ᱵᱩᱡᱷᱟᱹᱜᱼᱟ ᱚᱱᱟ ᱠᱚ ᱦᱟᱸᱜ ᱟᱨ ᱵᱤᱴᱤ ᱡᱟᱦᱟᱸ ᱞᱮᱠᱟ ᱫᱩᱞᱟᱹᱲ ᱯᱮ ᱮᱢᱟᱜ ᱠᱮᱫᱮ ᱛᱟᱵᱚᱱ ᱛᱟᱦᱮᱸᱫ, ᱚᱱᱠᱟ ᱜᱮ ᱦᱟᱸᱜ ᱱᱩᱭ ᱦᱚᱸ ᱮᱢᱟᱭ ᱛᱟᱵᱚᱱ ᱯᱮ᱾ ᱟᱹᱞᱤᱧ ᱢᱟ ᱦᱟᱸᱜ ᱟᱯᱮ ᱨᱮᱱ ᱯᱷᱮᱢᱤᱞᱤ ᱦᱚᱲ ᱜᱮ ᱦᱟᱸᱜ, ᱥᱳᱥᱟᱞ ᱢᱤᱰᱤᱭᱟ ᱨᱮᱱ ᱦᱚᱲ ᱢᱟᱱᱮ ᱦᱟᱸᱜ ᱱᱩᱭ ᱫᱚ ᱦᱟᱸᱜ ᱚᱠᱟ ᱥᱮᱫᱚᱜᱼᱟᱭ ᱟᱫᱚ? ᱱᱩᱭ ᱦᱟᱸᱜ ᱟᱵᱚ ᱛᱟᱞᱟ ᱨᱤᱱᱤᱡ ᱜᱮ ᱟᱵᱚ ᱛᱟᱞᱟ ᱨᱮᱜᱮ ᱱᱩᱭ ᱢᱟᱭ ᱡᱟᱹᱯᱤᱫ ᱠᱮᱜᱼᱟᱭ, ᱟᱫᱚ ᱪᱮᱫ ᱵᱚᱱ ᱫᱮᱠᱷᱟᱣᱟᱭᱟ? ᱟᱫᱚ ᱯᱷᱳᱴᱳ ᱠᱚᱜᱮ ᱞᱤᱧ ᱧᱮᱞ ᱦᱚᱪᱚᱭᱮᱫ ᱯᱮ ᱛᱟᱵᱚᱱᱟ᱾ ᱦᱳᱭ᱾ ᱟᱨ ᱱᱚᱜᱼᱚᱭ ᱱᱚᱝᱠᱟ ᱧᱮᱞᱚᱜ ᱠᱟᱱᱟᱭ, ᱡᱟᱱᱟᱢ ᱡᱚᱠᱷᱟᱜᱟᱜ ᱯᱷᱳᱴᱳ ᱠᱟᱱ ᱛᱟᱭᱟ ᱱᱚᱣᱟ ᱫᱚ ᱦᱟᱸᱜ᱾ ᱟᱨ ᱱᱤᱛᱮ ᱡᱟᱹᱯᱤᱫ ᱠᱟᱜᱼᱟᱭ ᱱᱩᱭ ᱮᱵᱷᱮᱱᱤᱭᱟᱢ, ᱟᱨᱦᱚᱸ ᱨᱟᱜᱟᱭ ᱜᱤᱫᱽᱨᱟᱹ ᱦᱚᱲᱟᱜ ᱥᱮ᱾ ᱟᱹᱰᱤ ᱡᱳᱨᱮ ᱨᱟᱜᱮᱜᱼᱟ᱾ ᱟᱹᱰᱤ ᱡᱳᱨᱮ ᱨᱟᱜ᱾ ᱟᱫᱚ ᱨᱟᱜ ᱜᱮᱭᱟ ᱠᱚ, ᱜᱤᱫᱽᱨᱟᱹ ᱢᱟ ᱨᱟᱜ ᱜᱮᱭᱟ, ᱟᱫᱚ ᱨᱮᱸᱜᱮᱡ ᱨᱮᱦᱚᱸ ᱨᱟᱜ, ᱪᱮᱫ ᱛᱟᱨᱮ ᱠᱩᱥᱤᱭᱟᱜᱼᱟᱭ ᱵᱟᱭ ᱠᱩᱥᱤᱭᱟᱜᱼᱟ ᱨᱟᱜ᱾ ᱟᱨ ᱱᱤᱛᱚᱜ ᱫᱚ ᱞᱟᱹᱭ ᱫᱟᱠᱚ ᱵᱟᱭ ᱧᱮᱧᱮᱞᱟ᱾ ᱦᱳᱭ, ᱟᱫᱚ ᱠᱩᱠᱢᱩ ᱠᱚᱛᱮ ᱜᱮ ᱨᱟᱜᱟᱭ ᱞᱟᱸᱫᱟᱭ᱾ ᱛᱚ ᱴᱷᱤᱠ ᱜᱮᱭᱟ ᱜᱟᱛᱮ ᱠᱚ, ᱤᱱᱠᱟᱹ ᱫᱷᱟᱨᱟ ᱜᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾